ᱦᱤᱡᱩᱜ ᱠᱟᱱ 5 ᱥᱟᱞ ᱨᱮ ᱵᱟᱢ ᱠᱟᱹᱢᱤ ᱞᱮᱫᱟ, ᱛᱚ ᱤᱠᱟᱹ ᱠᱟᱢ ᱦᱟᱸᱜ ᱱᱚᱣᱟ ᱨᱮᱭᱟᱜ ᱟᱧᱡᱟᱢ ᱧᱮᱞ ᱠᱟᱢ, ᱵᱟᱝ ᱵᱚᱞᱮ ᱵᱚᱞᱚ ᱦᱚᱪᱚᱣᱟᱢᱟ ᱟᱨ ᱵᱟᱠᱷᱟᱡ ᱱᱚᱰᱮ ᱠᱷᱚᱱ ᱞᱟᱜᱟ ᱤᱫᱤ ᱢᱮᱭᱟ᱾ ᱥᱤᱫᱷᱟ ᱪᱟᱵᱟᱣ ᱠᱟᱜ ᱵᱚᱱ᱾ ᱠᱤ ᱡᱟᱛᱮ ᱜᱮ ᱵᱟᱝ ᱠᱟᱹᱢᱤ, ᱡᱟᱛᱮ ᱜᱮ ᱱᱩᱠᱩ ᱞᱟᱪᱟᱨ ᱠᱚ ᱛᱟᱦᱮᱸ, ᱡᱟᱛᱮ ᱜᱮ ᱨᱮᱸᱜᱮᱡ ᱞᱟᱡ ᱠᱚ ᱛᱟᱦᱮᱸ, ᱢᱩᱪᱟᱹᱫ ᱨᱮ 500 ᱴᱟᱠᱟ ᱛᱮᱠᱚ ᱟᱹᱠᱷᱨᱤᱧ ᱪᱟᱵᱟᱜᱼᱟ, ᱢᱩᱪᱟᱹᱫ ᱨᱮ 1 ᱠᱤᱞᱳ ᱥᱩᱠᱨᱤ ᱡᱤᱞ ᱛᱮᱠᱚ ᱟᱹᱠᱷᱨᱤᱧ ᱪᱟᱵᱟᱜᱼᱟ᱾ ᱱᱚᱣᱟ ᱥᱚᱢᱟᱡᱽ ᱢᱤᱫᱴᱷᱮᱱ ᱵᱚᱱ ᱫᱤᱥᱟᱹ ᱫᱚᱦᱚᱭᱟ, ᱥᱚᱢᱟᱡᱽ ᱨᱮ ᱵᱟᱨᱟᱵᱟᱨᱤ ᱨᱮᱭᱟᱜ ᱦᱟᱠ ᱢᱮᱱᱟᱜᱼᱟ᱾ ᱡᱟᱵ ᱛᱟᱠ ᱱᱚᱣᱟ ᱜᱮᱯ ᱦᱩᱭᱩᱜᱼᱟ, ᱛᱟᱵ ᱛᱟᱠ ᱚᱱᱟ ᱜᱮᱯ ᱯᱩᱨᱟᱹᱣ ᱞᱟᱹᱜᱤᱫ ᱱᱟᱣᱟ ᱠᱚᱲᱟ ᱠᱚ, ᱱᱟᱣᱟ ᱠᱩᱲᱤ ᱜᱤᱫᱽᱨᱟᱹ ᱠᱚ, ᱱᱟᱣᱟ ᱵᱚᱭᱦᱟ ᱢᱤᱥᱨᱟ ᱠᱚ ᱨᱟᱠᱟᱵ ᱦᱩᱭᱩᱜ ᱛᱟᱵᱚᱱᱟ᱾ ᱟᱜᱟᱨ ᱚᱱᱟ ᱜᱮᱯ ᱱᱮᱛᱟᱨ ᱫᱚ ᱤᱧ ᱫᱚᱧ ᱢᱮᱱᱟ, ᱟᱜᱼᱥᱟᱨ, ᱴᱮᱸᱜᱚᱡ, ᱠᱟᱹᱯᱤ ᱦᱚᱸᱵᱚᱱ ᱥᱟᱵᱟ, ᱠᱚᱞᱚᱢ ᱦᱚᱸᱵᱚᱱ ᱥᱟᱵᱟ, ᱥᱚᱝᱵᱤᱫᱷᱟᱱ ᱦᱚᱸᱵᱚᱱ ᱥᱟᱵᱟ, ᱯᱟᱲᱦᱟᱜ ᱟᱵᱚᱱ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱱᱤᱭᱟᱹ ᱦᱟᱞᱮ ᱟᱹᱰᱤ ᱞᱮᱛᱟᱲ ᱜᱮ ᱧᱮᱞᱚᱜ ᱠᱟᱱᱟ ᱢᱩᱠᱮᱥ RDX ᱴᱩᱰᱩ, ᱡᱟᱦᱟᱸ ᱫᱚ ᱥᱚᱢᱟᱡᱽ ᱚᱠᱟ ᱞᱮᱠᱟᱛᱮ ᱵᱟᱧᱪᱟᱜᱼᱟ, ᱥᱚᱢᱟᱡᱽ ᱨᱮ ᱡᱩᱣᱟᱹᱱ ᱠᱚᱣᱟᱜ ᱵᱷᱟᱹᱜᱤᱫᱟᱨᱤ ᱪᱮᱫ ᱞᱮᱠᱟᱛᱮ ᱦᱩᱭ ᱫᱟᱲᱮᱭᱟᱜᱼᱟ, ᱱᱚᱣᱟ ᱠᱚ ᱤᱫᱤ ᱠᱟᱛᱮ ᱥᱟᱱᱛᱟᱞ ᱥᱚᱢᱟᱡᱽ ᱨᱮᱱ ᱦᱚᱲ ᱫᱤᱥᱚᱢ ᱫᱤᱥᱚᱢ, ᱡᱟᱭᱜᱟ ᱡᱟᱭᱜᱟ ᱫᱟᱬᱟ ᱠᱟᱛᱮ ᱮ ᱪᱤᱨᱜᱟᱹᱞᱮᱫ ᱠᱚᱣᱟ᱾ ᱠᱷᱟᱥ ᱠᱟᱛᱮ ᱡᱩᱣᱟᱹᱱ ᱠᱚ ᱚᱠᱟ ᱞᱮᱠᱟᱛᱮ ᱟᱯᱱᱟᱨᱟᱜ ᱥᱚᱢᱟᱡᱽ ᱨᱮ ᱭᱳᱜᱽᱫᱟᱱ ᱠᱚ ᱮᱢᱟ, ᱚᱠᱟ ᱞᱮᱠᱟᱛᱮ ᱥᱚᱢᱟᱡᱽ ᱨᱮᱠᱚ ᱦᱮᱡ ᱞᱮᱱᱠᱷᱟᱡ ᱥᱚᱢᱟᱡᱽ ᱨᱮᱭᱟᱜ ᱪᱮᱫ ᱦᱤᱛ ᱦᱩᱭᱩᱜᱼᱟ, ᱱᱚᱣᱟ ᱠᱚ ᱤᱫᱤ ᱠᱟᱛᱮ ᱚᱲᱮ ᱚᱨᱯᱟᱛ ᱠᱟᱛᱷᱟ ᱢᱩᱠᱮᱥ RDX ᱴᱩᱰᱩ ᱫᱟᱫᱟ ᱠᱟᱛᱷᱟᱭ ᱵᱩᱡᱷᱟᱹᱣᱮᱫ ᱠᱚᱣᱟ ᱦᱚᱲ ᱠᱚ᱾ ᱤᱱᱠᱟᱜᱮ ᱢᱤᱫ ᱠᱷᱚᱵᱚᱨ ᱡᱟᱦᱟᱸ ᱧᱟᱢ ᱟᱠᱟᱱᱟ, ᱡᱟᱦᱟᱸ ᱫᱚ ᱯᱟᱨᱚᱢᱮᱱ ᱤᱝᱨᱮᱡᱤ ᱢᱟᱹᱦᱤᱛ 11/2/2024 ᱦᱤᱞᱳᱜ, ᱡᱟᱦᱟᱸ ᱫᱚᱵᱚᱱ ᱵᱟᱲᱟᱭᱟ 11 ᱯᱷᱟᱨᱣᱟᱨᱤ ᱦᱤᱞᱳᱜ ᱫᱚ ᱟᱵᱚᱨᱮᱱ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱟᱱᱟ, ᱡᱟᱦᱟᱸ ᱫᱚ ᱵᱷᱟᱨᱚᱛ ᱫᱤᱥᱚᱢ ᱞᱟᱹᱜᱤᱫ ᱥᱮ ᱱᱚᱣᱟ ᱥᱤᱧᱚᱛ ᱫᱤᱥᱚᱢ ᱞᱟᱹᱜᱤᱫ ᱯᱳᱭᱞᱳ ᱫᱷᱟᱣ ᱤᱝᱨᱮᱡᱽ ᱠᱚ ᱥᱟᱶ ᱛᱟᱯᱟᱢ ᱨᱮ ᱥᱮᱞᱮᱫ ᱞᱮᱱᱟ ᱥᱮ ᱤᱝᱨᱮᱡᱽ ᱠᱚ ᱥᱟᱶ ᱮ ᱛᱟᱯᱟᱢ ᱞᱮᱱᱟ, ᱡᱟᱦᱟᱸ ᱫᱚ ᱡᱟᱱᱟᱢ ᱛᱟᱭ ᱦᱩᱭ ᱞᱮᱱᱟ 1750 11 ᱯᱷᱟᱨᱣᱟᱨᱤ ᱢᱟᱹᱦᱤᱛ ᱨᱮ, ᱡᱟᱦᱟᱸ ᱫᱚ ᱩᱱᱤᱭᱟᱜ ᱵᱚᱭᱮᱥ 24-25 ᱥᱮᱨᱢᱟᱭ ᱦᱩᱭ ᱠᱟᱱ ᱛᱟᱦᱮᱸᱫ, ᱛᱚᱠᱷᱚᱱ ᱨᱮᱜᱮ ᱤᱝᱨᱮᱡᱽ ᱠᱚ ᱥᱟᱶ ᱛᱩᱯᱩᱜ ᱛᱟᱯᱟᱢ ᱨᱮ ᱞᱟᱹᱲᱦᱟᱹᱭ ᱞᱮᱱᱟ᱾ ᱥᱟᱶᱛᱮ ᱢᱤᱫ ᱥᱟᱦᱮᱵᱽ ᱠᱞᱤᱵᱞᱮᱱᱰ ᱮ ᱟᱭᱟᱜ ᱥᱟᱨ ᱛᱮ ᱛᱮᱨᱟᱝ ᱵᱟᱡᱟᱣ ᱞᱮᱫᱮᱭᱟ, ᱥᱟᱶᱛᱮ ᱜᱚᱡ ᱞᱮᱫᱮᱭᱟ᱾ ᱛᱚ ᱩᱱᱤᱭᱟᱜ ᱡᱟᱱᱟᱢ ᱢᱟᱦᱟ ᱜᱮ 11 ᱯᱷᱮᱵᱽᱨᱩᱣᱟᱨᱤ ᱦᱤᱞᱳᱜ ᱟᱹᱰᱤ ᱜᱟᱱ ᱥᱟᱱᱛᱟᱲ ᱥᱮ ᱟᱹᱫᱤᱵᱟᱹᱥᱤ ᱴᱚᱴᱷᱟ ᱠᱚᱨᱮ ᱠᱚ ᱢᱟᱱᱟᱣ ᱠᱮᱫᱟ᱾ ᱛᱚ ᱚᱱᱠᱟ ᱜᱮ ᱢᱤᱫ ᱢᱟᱱᱟᱣ ᱚᱠᱛᱮ ᱨᱮ ᱡᱟᱦᱟᱸ ᱨᱮᱫᱚᱭ ᱥᱮᱴᱮᱨ ᱞᱮᱱᱟ ᱢᱩᱠᱮᱥ RDX ᱴᱩᱰᱩ, ᱟᱹᱫᱤᱵᱟᱹᱥᱤ ᱠᱨᱟᱱᱛᱤ ᱥᱮᱱᱟ ᱨᱮᱱ ᱠᱮᱱᱫᱨᱤᱭᱚ ᱚᱫᱷᱭᱚᱠᱥ RDX ᱴᱩᱰᱩ, ᱡᱟᱦᱟᱸ ᱫᱷᱟᱱᱵᱟᱫᱽ ᱡᱤᱞᱟ ᱨᱮ ᱢᱮᱱᱟᱜ ᱵᱟᱜᱽᱢᱟᱨᱟ ᱟᱛᱳ ᱨᱮ᱾ ᱛᱚ ᱚᱸᱰᱮ ᱟᱹᱰᱤ ᱞᱮᱠᱟᱱ ᱠᱟᱛᱷᱟ ᱠᱚᱭ ᱞᱟᱹᱭ ᱠᱮᱫᱟ, ᱵᱟᱝᱢᱟ ᱟᱵᱚ ᱥᱚᱢᱟᱡᱽ ᱨᱮ ᱥᱟᱱᱟᱢ ᱦᱚᱲᱟᱜ ᱵᱟᱨᱟᱵᱟᱨᱤ ᱭᱳᱜᱽᱫᱟᱱ ᱮᱢ ᱞᱟᱹᱠᱛᱤ ᱠᱟᱱᱟ, ᱛᱚᱵᱮ ᱨᱮᱜᱮ ᱟᱵᱚᱣᱟᱜ ᱥᱚᱢᱟᱡᱽ ᱞᱟᱦᱟᱜᱼᱟ ᱥᱮ ᱟᱵᱚᱣᱟᱜ ᱥᱚᱢᱟᱡᱽ ᱵᱟᱧᱪᱟᱣ ᱫᱟᱲᱮᱭᱟᱜᱼᱟ᱾ ᱥᱟᱶᱛᱮ ᱡᱩᱣᱟᱹᱱ ᱠᱚ ᱱᱚᱣᱟ ᱠᱚ ᱤᱫᱤ ᱠᱟᱛᱮ ᱰᱷᱮᱨ ᱠᱟᱛᱷᱟᱭ ᱢᱮᱛᱟᱦᱟᱫ ᱠᱚᱣᱟ ᱥᱮ ᱵᱷᱟᱥᱚᱱ ᱠᱮᱜᱼᱟ᱾ ᱥᱟᱶᱛᱮ ᱱᱚᱣᱟ ᱦᱚᱸᱭ ᱵᱷᱟᱥᱚᱱᱮᱜᱼᱟ, ᱡᱟᱦᱟᱸ ᱟᱸᱡᱚᱢᱚᱜ ᱠᱟᱱᱟ ᱚᱸᱰᱮ, ᱡᱮ ᱡᱟᱦᱟᱸᱭ ᱱᱮᱛᱟ ᱜᱮ ᱟᱵᱚᱣᱟᱜ ᱥᱚᱢᱟᱡᱽ ᱞᱟᱹᱜᱤᱫ ᱥᱮ ᱟᱵᱚ ᱠᱚ ᱞᱟᱹᱜᱤᱫ ᱚᱱᱠᱟ ᱟᱵᱚᱣᱟᱜ ᱦᱤᱛ ᱞᱟᱹᱜᱤᱫ ᱵᱟᱝ ᱠᱚ ᱠᱟᱹᱢᱤᱭᱟ, ᱮᱱᱠᱷᱟᱱ ᱩᱱᱠᱩ ᱫᱟᱨᱟᱭ ᱠᱟᱱ ᱚᱠᱛᱮ ᱨᱮ ᱟᱛᱳ ᱵᱟᱝ ᱵᱚᱱ ᱵᱚᱞᱚ ᱦᱚᱪᱚ ᱠᱚᱣᱟ, ᱥᱟᱶᱛᱮ ᱵᱷᱳᱴ ᱵᱟᱝ ᱵᱚᱱ ᱮᱢᱟᱣ ᱠᱚᱣᱟ, ᱱᱚᱝᱠᱟᱱ ᱠᱟᱛᱷᱟ ᱠᱚᱭ ᱞᱟᱹᱭᱮᱜᱼᱟ᱾ ᱥᱮ ᱱᱚᱣᱟ ᱠᱚ ᱤᱫᱤ ᱠᱟᱛᱮ ᱦᱚᱲ ᱠᱚᱭ ᱵᱩᱡᱷᱟᱹᱣᱮᱫ ᱠᱚᱣᱟ, ᱡᱮᱢᱚᱱ ᱟᱵᱚᱣᱟᱜ ᱥᱚᱢᱟᱡᱽ ᱟᱨᱦᱚᱸ ᱱᱟᱯᱟᱭ ᱛᱮ ᱦᱩᱭ ᱫᱟᱲᱮᱜ ᱥᱮ ᱟᱵᱚᱣᱟᱜ ᱥᱚᱢᱟᱡᱽ ᱨᱤᱞᱟᱹᱢᱟᱞᱟ ᱜᱮ ᱡᱮᱢᱚᱱ ᱛᱟᱦᱮᱸ ᱫᱟᱲᱮᱜ᱾ ᱡᱮᱞᱮᱠᱟ ᱮᱦᱚᱵ ᱮ ᱞᱟᱹᱭ ᱵᱩᱡᱷᱟᱹᱣ ᱟᱠᱚ ᱠᱟᱱᱟ, ᱵᱟᱝᱢᱟ ᱡᱮᱞᱮᱠᱟ ᱤᱝᱨᱮᱡᱽ ᱠᱚ ᱥᱟᱶᱛᱮ ᱵᱟᱵᱟ ᱛᱤᱞᱠᱟᱹ ᱢᱟᱹᱡᱷᱤ ᱛᱟᱯᱟᱢ ᱞᱮᱱᱟ, ᱤᱱᱟᱹ ᱛᱟᱭᱚᱢ ᱥᱟᱱᱛᱟᱲ ᱦᱩᱞ ᱥᱤᱫᱩ ᱠᱟᱹᱱᱦᱩ ᱛᱟᱹᱠᱤᱱ ᱠᱤᱱ ᱛᱟᱯᱟᱢ ᱞᱮᱱᱟ, ᱤᱱᱟᱹ ᱛᱟᱭᱚᱢ ᱩᱞᱜᱩᱞᱟᱱ ᱵᱤᱨᱥᱟ ᱢᱩᱱᱰᱟᱣᱟᱜ ᱟᱹᱭᱩᱨ ᱛᱮ ᱦᱩᱭ ᱞᱮᱱᱟ, ᱤᱱᱟᱹ ᱛᱟᱭᱚᱢ ᱟᱨᱦᱚᱸ ᱢᱟᱦᱟᱡᱚᱱ ᱠᱷᱚᱱ ᱨᱟᱲᱟ ᱫᱩᱜ ᱞᱟᱹᱜᱤᱫ ᱛᱮ ᱥᱤᱵᱩ ᱥᱚᱨᱮᱱ ᱮ ᱞᱟᱹᱲᱦᱟᱹᱭ ᱞᱮᱱᱟ, ᱤᱱᱟᱹ ᱛᱟᱭᱚᱢ ᱱᱤᱛᱚᱜ ᱫᱚ ᱥᱮᱴᱮᱨ ᱟᱠᱟᱱᱟ ᱡᱩᱣᱟᱹᱱ ᱠᱚᱣᱟᱜ ᱚᱠᱛᱚ᱾ ᱡᱩᱣᱟᱹᱱ ᱠᱚ ᱢᱤᱫ ᱡᱩᱢᱤᱫ ᱠᱟᱛᱮ ᱟᱯᱱᱟᱨᱟᱜ ᱥᱚᱢᱟᱡᱽ ᱨᱩᱠᱷᱤᱭᱟᱹᱭ ᱞᱟᱹᱜᱤᱫ ᱛᱮ ᱞᱟᱦᱟᱜ ᱟᱵᱚᱱ, ᱚᱱᱟ ᱠᱚ ᱤᱫᱤ ᱠᱟᱛᱮ ᱟᱹᱰᱤ ᱜᱟᱱ ᱠᱟᱛᱷᱟᱭ ᱞᱟᱹᱭ ᱟᱸᱡᱚᱢ ᱟᱠᱟᱫᱟ᱾ ᱫᱮᱞᱟ ᱵᱚᱱ ᱟᱸᱡᱚᱢ ᱠᱟᱜ ᱞᱮᱜᱮ᱾ ᱱᱚᱣᱟ ᱥᱚᱢᱟᱡᱽ ᱢᱤᱫᱴᱷᱮᱱ ᱵᱚᱱ ᱫᱤᱥᱟᱹ ᱫᱚᱦᱚᱭᱟ, ᱥᱚᱢᱟᱡᱽ ᱨᱮ ᱵᱟᱨᱟᱵᱟᱨᱤ ᱨᱮᱭᱟᱜ ᱦᱚᱠ ᱢᱮᱱᱟᱜᱼᱟ, ᱪᱟᱦᱮ ᱩᱱᱤ ᱜᱚᱜᱚ ᱦᱚᱲ ᱠᱟᱱᱮᱢ, ᱪᱟᱦᱮ ᱵᱟᱵᱟ ᱦᱚᱲ ᱠᱟᱱᱮᱢ᱾ ᱟᱨ ᱡᱟᱵᱠᱤ ᱥᱚᱢᱟᱡᱽ ᱨᱮ ᱜᱚᱜᱚ ᱦᱚᱲ ᱵᱟᱠᱚ ᱞᱟᱦᱟᱜ ᱛᱟᱵᱚᱱᱟ, ᱵᱟᱵᱟ ᱦᱚᱲ ᱴᱷᱮᱱ ᱦᱚᱧ ᱢᱮᱱᱟ, ᱡᱟᱵᱠᱤ ᱥᱚᱢᱟᱡᱽ ᱨᱮ ᱜᱚᱜᱚ ᱦᱚᱲ ᱛᱟᱠᱚ ᱵᱟᱠᱚ ᱞᱟᱦᱟᱜᱼᱟ, ᱵᱩᱡᱽ ᱢᱮ ᱟᱵᱚᱣᱟᱜ ᱟᱫᱷᱤ ᱟᱵᱟᱫᱤ ᱚᱲᱟᱜ ᱨᱮ ᱢᱮᱱᱟᱜ ᱠᱚᱣᱟ, ᱟᱫᱷᱤ ᱟᱵᱟᱫᱤ ᱱᱚᱣᱟ ᱥᱚᱝᱜᱷᱚᱨᱥ ᱨᱮ ᱵᱟᱹᱱᱩᱜ ᱥᱟᱶ ᱠᱚᱣᱟ᱾ ᱛᱚ ᱩᱱᱠᱩ ᱠᱚ ᱱᱚᱣᱟ ᱥᱚᱝᱜᱷᱚᱨᱥ ᱨᱮ ᱥᱟᱶᱛᱮ ᱟᱹᱜᱩ ᱦᱩᱭᱩᱜᱼᱟ᱾ ᱡᱤᱥ ᱫᱤᱱ ᱡᱚᱛᱚ ᱵᱟᱵᱟ ᱛᱟᱠᱚ, ᱡᱚᱛᱚ ᱜᱚᱜᱚ ᱛᱟᱠᱚ, ᱡᱚᱛᱚ ᱵᱚᱭᱦᱟ ᱠᱚ, ᱡᱚᱛᱚ ᱢᱤᱥᱨᱟ ᱠᱚ ᱟᱵᱚᱣᱟᱜ ᱥᱚᱢᱟᱡᱽ ᱨᱩᱠᱷᱤᱭᱟᱹ ᱨᱩᱣᱟᱹᱲ ᱞᱟᱹᱜᱤᱫ, ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱟᱜ ᱥᱟᱨ ᱠᱟᱹᱯᱤ ᱴᱮᱸᱜᱚᱡ ᱞᱟᱦᱟ ᱛᱮᱠᱚ ᱥᱟᱵᱮᱫ ᱛᱟᱦᱮᱱᱟ᱾ ᱱᱮᱛᱟᱨ ᱫᱚ ᱤᱧ ᱫᱚᱧ ᱢᱮᱱᱟ, ᱟᱜ ᱥᱟᱨ ᱴᱮᱸᱜᱚᱡ ᱠᱟᱹᱯᱤ ᱦᱚᱸᱵᱚᱱ ᱥᱟᱵᱟ, ᱠᱚᱞᱚᱢ ᱦᱚᱸᱵᱚᱱ ᱥᱟᱵᱟ, ᱥᱚᱝᱵᱤᱫᱷᱟᱱ ᱦᱚᱸᱵᱚᱱ ᱥᱟᱵᱟ, ᱯᱟᱲᱦᱟᱜ ᱟᱵᱚᱱ᱾ ᱱᱮᱛᱟᱨ ᱨᱮᱭᱟᱜ ᱩᱱ ᱡᱚᱠᱷᱟᱡ ᱦᱟᱛᱤᱭᱟᱨ ᱠᱟᱹᱯᱤ ᱛᱟᱞᱣᱟᱨᱤ ᱛᱟᱦᱮᱸ ᱞᱮᱱᱟ, ᱟᱨ ᱱᱤᱛ ᱨᱮᱭᱟᱜ ᱛᱟᱞᱣᱟᱨᱤ ᱠᱟᱱᱟ ᱥᱤᱠᱥᱟ, ᱱᱤᱛ ᱨᱮᱭᱟᱜ ᱠᱟᱹᱯᱤ ᱠᱟᱱᱟ ᱠᱚᱞᱚᱢ᱾ ᱱᱚᱣᱟ ᱠᱚᱞᱚᱢ ᱫᱟᱲᱮ ᱡᱟᱦᱟᱸ ᱛᱤᱥ ᱟᱵᱚᱣᱟᱜ ᱥᱚᱝᱵᱤᱫᱷᱟᱱ ᱵᱚᱱ ᱵᱩᱡᱟ, ᱟᱵᱚᱣᱟᱜ ᱦᱚᱠ ᱟᱹᱭᱫᱟᱹᱨᱤ ᱵᱚᱱ ᱵᱩᱡᱟ, ᱡᱚᱛᱚ ᱵᱚᱭᱦᱟ ᱠᱚ, ᱛᱚ ᱦᱤᱡᱩᱜ ᱠᱟᱱ ᱥᱚᱢᱚᱭ ᱨᱮ ᱮᱠᱫᱚᱢ ᱟᱵᱚᱣᱟᱜ ᱥᱚᱢᱟᱡᱽ ᱞᱟᱦᱟᱜᱼᱟ᱾ ᱢᱤᱫᱴᱮᱱ ᱵᱟᱨ ᱵᱟᱨ ᱡᱟᱵᱠᱤ ᱢᱚᱧᱪ ᱤᱧ ᱪᱟᱞᱟᱣ ᱛᱚ ᱢᱤᱫᱴᱮᱱ ᱡᱟᱹᱨᱩᱲᱤᱧ ᱨᱚᱲᱟ कि हर एक समय जब से शुरुआत हुआ है, ᱟᱢ ᱛᱤᱞᱠᱟ ᱵᱤᱫᱽᱨᱳᱦ ᱨᱮᱭᱟᱜ ᱠᱟᱛᱷᱟᱭ ᱢᱟ, ᱱᱚᱜᱼᱚᱭ ᱡᱮ ᱛᱤᱦᱤᱧ ᱡᱚᱭᱚᱱᱛᱤ ᱵᱚᱱ ᱢᱟᱱᱟᱣᱮᱫ ᱠᱟᱱ ᱛᱤᱞᱠᱟ ᱵᱟᱵᱟ ᱡᱚᱭᱚᱱᱛᱤ, ᱛᱤᱞᱠᱟ ᱵᱤᱫᱽᱨᱳᱦ ᱡᱟᱵ ᱠᱚ ᱦᱩᱭ ᱞᱮᱱᱟ, ᱚᱱᱟ ᱵᱟᱫ ᱟᱨᱦᱚᱸ ᱚᱱᱠᱟ ᱜᱮ ᱥᱤᱫᱩ ᱠᱟᱹᱱᱦᱩ ᱵᱤᱫᱽᱨᱳᱦ, ᱦᱩᱞ ᱵᱤᱫᱽᱨᱳᱦ ᱦᱩᱭ ᱞᱮᱱᱟ, ᱚᱱᱟ ᱵᱟᱫ ᱟᱨᱦᱚᱸ ᱠᱚ ᱩᱞᱜᱩᱞᱟᱱ ᱦᱩᱭ ᱞᱮᱱᱟ, ᱩᱥᱠᱮ ᱵᱟᱫ ᱟᱨᱦᱚᱸ ᱵᱤᱨᱥᱟ ᱢᱩᱱᱰᱟ ᱵᱚᱱ ᱧᱮᱞ ᱠᱮᱫᱮᱭᱟ, ᱵᱤᱨᱥᱟ ᱩᱞᱜᱩᱞᱟᱱ ᱦᱩᱭ ᱞᱮᱱᱟ, ᱚᱱᱟ ᱵᱟᱫ ᱟᱨᱦᱚᱸ ᱟᱵᱚᱨᱮᱱ ᱥᱤᱵᱩ ᱥᱚᱨᱮᱱ ᱮ ᱦᱮᱡ ᱞᱮᱱᱟ᱾ ᱞᱮᱠᱤᱱ ᱡᱟᱵ ᱡᱟᱵ ᱱᱚᱣᱟ ᱜᱮᱯ ᱦᱩᱭᱩᱜᱼᱟ, ᱛᱟᱵ ᱛᱟᱵ ᱚᱱᱟ ᱜᱮᱯ ᱯᱩᱨᱟᱹᱣ ᱞᱟᱹᱜᱤᱫ ᱱᱟᱣᱟ ᱠᱚᱲᱟ ᱠᱚ, ᱱᱟᱣᱟ ᱠᱩᱲᱤ ᱜᱤᱫᱽᱨᱟᱹ ᱠᱚ, ᱱᱟᱣᱟ ᱵᱚᱭᱦᱟ ᱢᱤᱥᱨᱟ ᱠᱚ ᱨᱟᱠᱟᱵ ᱦᱩᱭᱩᱜ ᱛᱟᱵᱚᱱᱟ᱾ ᱟᱜᱟᱨ ᱚᱱᱟ ᱜᱮᱯ ᱵᱟᱵᱚᱱ ᱯᱩᱨᱟᱹᱣ ᱞᱮᱫᱟ, ᱛᱚ ᱱᱩᱠᱩ ᱯᱮ ᱧᱮᱞᱮᱫ ᱠᱟᱱ ᱜᱮᱭᱟ ᱛᱚ ᱪᱮᱫ ᱞᱮᱠᱟ ᱠᱚ ᱢᱮᱨᱮᱞ ᱢᱮᱨᱮᱞ ᱵᱟᱲᱟᱭ ᱠᱟᱱᱟ ᱟᱰᱮ ᱯᱟᱥᱮ ᱨᱮ ᱟᱵᱚ ᱴᱷᱮᱱ ᱵᱚᱞᱚ ᱞᱟᱹᱜᱤᱫ᱾ ᱟᱨᱮ ᱥᱤᱫᱷᱟᱹᱧ ᱢᱮᱱᱟ, ᱟᱢ ᱫᱚ ᱡᱚᱵᱚᱨᱡᱚᱥᱛᱤ ᱵᱚᱞᱚ ᱠᱟᱛᱮ ᱫᱚ ᱵᱟᱝ, ᱡᱚᱱᱚᱢ ᱦᱟᱛᱟᱣ ᱦᱩᱭᱩᱜ ᱛᱟᱢᱟ ᱟᱹᱫᱤᱵᱟᱹᱥᱤ ᱨᱮ᱾ ᱡᱟᱦᱟᱱᱟᱜ ᱨᱚᱠᱟᱣ ᱠᱟᱛᱮ ᱥᱮ ᱡᱟᱦᱟᱱᱟᱜ ᱵᱟ ᱵᱷᱤᱲ ᱵᱟᱲᱦᱟᱣ ᱠᱟᱛᱮ, ᱴᱷᱤᱠ ᱜᱮᱭᱟ, ᱞᱟᱞᱚᱪ ᱠᱟᱛᱮ, ᱯᱚᱭᱥᱟ ᱠᱟᱛᱮ, ᱡᱩᱢᱤ ᱡᱟᱭᱜᱟ ᱟᱹᱠᱷᱨᱤᱧ ᱠᱟᱛᱮ, ᱦᱚᱲ ᱦᱚᱯᱚᱱ ᱨᱮᱡ ᱠᱟᱛᱮ ᱯᱚᱭᱥᱟᱢ ᱠᱟᱢᱟᱣ ᱠᱟᱫᱟ᱾ ᱫᱟᱹᱲ ᱫᱟᱲᱮᱭᱟᱜ ᱟᱢ, ᱞᱟᱹᱴᱩ ᱞᱟᱹᱴᱩ ᱜᱟᱹᱰᱤ ᱛᱮᱢ ᱫᱮᱡ ᱫᱟᱲᱮᱭᱟᱜᱼᱟ, ᱟᱢᱟᱜ ᱵᱷᱤᱲ ᱮᱢ ᱡᱩᱴᱟᱹᱣ ᱫᱟᱲᱮᱭᱟᱜᱼᱟ, ᱵᱷᱤᱲ ᱨᱮ ᱯᱚᱭᱥᱟᱢ ᱪᱟᱯᱟᱫ ᱫᱟᱲᱮᱭᱟᱜᱼᱟ, ᱵᱷᱤᱲ ᱮᱢ ᱟᱹᱜᱩ ᱫᱟᱲᱮᱭᱟᱠᱚᱣᱟ, ᱡᱤᱞ ᱮᱢ ᱡᱚᱢ ᱦᱚᱪᱚ ᱠᱚᱣᱟ, ᱡᱟᱝ ᱮᱢ ᱡᱚᱢ ᱦᱚᱪᱚ ᱠᱚᱣᱟ, ᱡᱚᱛᱚᱢ ᱫᱟᱲᱮᱭᱟᱜᱼᱟ, ᱴᱷᱤᱠ ᱜᱮᱭᱟ, ᱟᱞᱮ ᱴᱷᱮᱱ ᱯᱚᱭᱥᱟ ᱵᱟᱹᱱᱩᱜᱼᱟ, ᱞᱮᱠᱤᱱ ᱤᱱᱟᱹᱧ ᱢᱮᱱᱫᱟ, ᱟᱞᱮᱭᱟᱜ ᱤᱭᱟᱹ ᱨᱮ ᱦᱤᱡᱩᱜ ᱞᱟᱹᱜᱤᱫ ᱫᱚ ᱡᱚᱱᱚᱢ ᱦᱩᱭᱩᱜᱼᱟ ᱵᱟᱹᱵᱩ, ᱯᱚᱭᱥᱟ ᱴᱟᱠᱟ ᱛᱮᱫᱚ ᱵᱟᱢ ᱟᱹᱫᱤᱵᱟᱹᱥᱤ ᱫᱟᱲᱮᱭᱟᱜᱼᱟ ᱛᱤᱥ ᱦᱚᱸ᱾ ᱛᱚ ᱱᱚᱣᱟ ᱠᱚᱫᱚ ᱛᱮᱦᱮᱧ ᱟᱵᱚ ᱱᱟᱥᱮᱱᱟᱜ ᱵᱟᱠᱚ ᱢᱮᱱᱟ ᱠᱤ ᱮᱴᱟᱜ ᱦᱚᱲ ᱮᱜᱮᱨ ᱞᱟᱦᱟᱨᱮ ᱟᱯᱱᱟᱨ ᱥᱮᱫ ᱦᱚᱸ ᱠᱚᱭᱚᱜ ᱦᱩᱭᱩᱜᱼᱟ᱾ ᱪᱮ ᱟᱢᱮᱢ ᱥᱟᱹᱨᱤ ᱜᱮᱭᱟ? ᱪᱮ ᱟᱢᱮᱢ ᱢᱚᱡᱽ ᱜᱮᱭᱟ? ᱪᱮ ᱟᱢ ᱟᱢᱟᱜ ᱥᱚᱢᱟᱡᱽ ᱵᱟᱠᱷᱨᱟᱢ ᱨᱚᱲ ᱮᱫᱟ? ᱵᱟᱥ, ᱛᱚ ᱵᱟᱢ ᱨᱚᱲᱮᱫ ᱠᱷᱟᱱ ᱦᱚᱲ ᱫᱚ ᱵᱚᱞᱚᱜ ᱜᱮᱭᱟ᱾ ᱟᱜᱟᱨ ᱟᱢ ᱡᱟᱦᱟᱱᱟᱜ ᱮᱢ ᱪᱟᱥ ᱠᱟᱫᱟ ᱟᱨ ᱟᱢ ᱟᱢᱟᱜ ᱡᱷᱟᱹᱱᱴᱤ ᱠᱮᱴᱮᱡ ᱵᱟᱢ ᱫᱚᱦᱚᱭᱟ, ᱛᱚ ᱜᱟᱹᱭ ᱰᱟᱝᱨᱟ ᱫᱚ ᱵᱚᱞᱚᱜᱼᱟ ᱥᱮ ᱵᱟᱝ ᱵᱚᱞᱚᱜᱼᱟ? ᱪᱟᱥ ᱮ ᱡᱚᱢᱟ ᱥᱮ ᱵᱟᱝ ᱡᱚᱢᱟᱭ? ᱡᱚᱢ ᱜᱮᱭᱟᱭ᱾ ᱡᱚᱢᱟ ᱥᱮ ᱵᱟᱝ ᱡᱚᱢᱟᱭ? ᱵᱟᱵᱩ ᱨᱚᱲᱮᱫ ᱠᱟᱱ ᱥᱮ, ᱡᱚᱢ ᱦᱚᱪᱚ ᱠᱚᱣᱟ ᱵᱚ ᱥᱮ ᱪᱮᱫ? ᱟᱵᱚ ᱡᱟᱦᱟᱱᱟᱜ ᱵᱚᱱ ᱪᱟᱥᱟ ᱟᱵᱚ ᱥᱚᱢᱟᱡᱽ ᱨᱮ, ᱮᱴᱟᱜ ᱨᱮᱱ ᱜᱟᱹᱭ ᱰᱟᱝᱨᱟ ᱵᱚᱱ ᱡᱚᱢ ᱦᱚᱪᱚ ᱠᱚᱣᱟ? ᱮᱠᱫᱚᱢ ᱵᱟᱵᱚᱱ ᱡᱚᱢ ᱦᱚᱪᱚ ᱠᱚᱣᱟ᱾ ᱱᱤᱛ ᱟᱵᱚᱨᱮᱱ ᱡᱟᱦᱟᱸᱭ ᱱᱮᱛᱟ ᱢᱚᱱᱛᱨᱤ ᱠᱚ ᱢᱮᱱᱟᱜ ᱠᱚᱣᱟ, ᱟᱵᱚᱣᱟᱜ ᱡᱟᱦᱟᱸ ᱢᱩᱫᱽᱫᱟ ᱠᱚᱨᱮ ᱟᱵᱚ ᱡᱟᱦᱟᱸ ᱵᱚᱱ ᱪᱩᱱᱟᱹᱣ ᱠᱟᱜ ᱠᱚ ᱱᱚᱣᱟ ᱮᱨᱤᱭᱟ ᱠᱷᱚᱱ, ᱟᱵᱚ ᱞᱟᱹᱜᱤᱫ ᱛᱤᱥ ᱦᱚᱸ ᱵᱟᱠᱚ ᱨᱚᱲᱟ᱾ ᱡᱚᱛᱚ ᱠᱷᱚᱱ ᱢᱟᱨᱟᱝ ᱟᱵᱚᱨᱮᱱ ᱱᱮᱛᱟ ᱢᱚᱱᱛᱨᱤᱭᱟᱜ ᱱᱚᱣᱟ ᱡᱚᱛᱚ ᱠᱷᱚᱱ ᱞᱟᱦᱟ ᱨᱤᱧ ᱥᱟᱵᱟ ᱠᱤ ᱡᱚᱛᱚ ᱠᱷᱚᱱ ᱢᱟᱨᱟᱝ ᱜᱟᱹᱞᱛᱤ ᱱᱚᱣᱟ ᱠᱟᱱ ᱛᱟᱠᱚᱣᱟ ᱠᱤ ᱟᱵᱚᱣᱟᱜ ᱵᱷᱳᱴ ᱛᱮᱠᱚ ᱪᱩᱱᱟᱹᱜ ᱠᱟᱱᱟ ᱟᱨ ᱟᱵᱚ ᱫᱚ ᱠᱷᱟᱹᱞᱤ ᱵᱷᱳᱴ ᱵᱮᱝᱠ ᱞᱮᱠᱟ ᱠᱚ ᱤᱥᱛᱮᱢᱟᱞᱮᱫ ᱵᱚᱱᱟ᱾ ᱠᱭᱚ ᱵᱷᱟᱭ, ᱟᱹᱫᱤᱵᱟᱹᱥᱤ ᱠᱷᱟᱹᱞᱤ ᱵᱷᱳᱴ ᱵᱮᱝᱠ, ᱟᱹᱫᱤ ᱵᱷᱳᱴ ᱮᱢ ᱦᱟᱛᱟᱣ ᱦᱚᱲ ᱴᱷᱮᱱ, ᱩᱱ ᱜᱷᱟᱹᱲᱤᱡ ᱪᱟᱞᱟᱜᱼᱟ᱾ ᱵᱟᱢ ᱢᱟᱱᱟ, ᱟᱵᱚ ᱠᱟᱱᱟ ᱵᱚ, ᱟᱵᱚ᱾ ᱟᱨ ᱡᱚᱵ ᱵᱤᱠᱟᱥ ᱨᱮᱭᱟᱜ ᱵᱟᱛ ᱦᱩᱭᱩᱜᱼᱟ, ᱡᱚᱵ ᱠᱟᱹᱢᱤ ᱨᱮᱭᱟᱜ ᱵᱟᱛ ᱦᱩᱭᱩᱜᱼᱟ, ᱡᱚᱵ ᱴᱮᱱᱰᱟᱨ ᱨᱮᱭᱟᱜ ᱵᱟᱛ ᱦᱩᱭᱩᱜᱼᱟ, ᱡᱚᱵ ᱟᱵᱚ ᱥᱚᱢᱟᱡᱽ ᱨᱮᱭᱟᱜ ᱦᱚᱠ ᱟᱹᱭᱫᱟᱹᱨ ᱨᱮᱭᱟᱜ ᱵᱟᱛ ᱦᱩᱭᱩᱜᱼᱟ, ᱟᱵᱚ ᱥᱚᱢᱟᱡᱽ ᱨᱮ ᱠᱚᱪᱨᱟ ᱦᱩᱭᱩᱜᱼᱟ, ᱛᱤᱸᱜᱩ ᱨᱮᱭᱟᱜ ᱵᱟᱛ ᱦᱩᱭᱩᱜᱼᱟ, ᱛᱚ ᱚᱠᱟ ᱛᱮᱠᱚ ᱪᱟᱞᱟᱜ ᱠᱟᱱ ᱛᱟᱵᱚᱱᱟ ᱩᱱᱠᱩ ᱨᱮᱱ ᱡᱚᱱᱯᱨᱚᱛᱤᱱᱤᱫᱷᱤ ᱠᱚ? ᱥᱤᱨᱯ ᱵᱷᱳᱴ ᱦᱟᱛᱟᱣ ᱞᱟᱹᱜᱤᱫ ᱜᱮ ᱪᱮᱫᱟᱜ ᱠᱚ ᱦᱤᱡᱩᱜ ᱠᱟᱱᱟ ᱟᱵᱚ ᱴᱷᱮᱱ? ᱟᱵᱚᱣᱟᱜ ᱠᱚᱢᱡᱳᱨᱤ ᱛᱮ᱾ ᱟᱢ 5 ᱵᱚᱪᱷᱚᱨ ᱪᱮᱫ ᱦᱚᱸ ᱵᱟᱝ ᱠᱟᱹᱢᱤ ᱮᱢᱟᱭ ᱵᱟᱝ, ᱮᱱᱦᱚᱸ ᱢᱩᱪᱟᱹᱫ ᱨᱮ ᱦᱤᱡᱩᱜ ᱦᱟᱸᱜ ᱵᱷᱳᱴ ᱞᱟᱦᱟᱨᱮ ᱯᱚᱭᱥᱟᱭ ᱮᱢᱟᱢᱟ, ᱱᱮ ᱥᱮ 500 ᱴᱟᱠᱟ, ᱱᱮ ᱥᱮ 1000, ᱱᱮ ᱥᱮ ᱵᱟᱨ ᱵᱚᱛᱚᱞ᱾ ᱟᱨᱦᱚᱸ ᱢᱮᱱᱟ, ᱦᱮᱸ, ᱚᱱᱛᱮ ᱴᱷᱤᱠ ᱜᱮᱭᱟ, ᱧᱩ ᱜᱚᱫ ᱠᱟᱜ ᱞᱮᱜᱮ, ᱦᱮᱸ ᱥᱮ ᱵᱟᱝ? ᱥᱟᱹᱭ ᱵᱟᱠᱚ ᱮᱢᱟ, ᱚᱠᱚᱭ ᱥᱟᱹᱭ, ᱚᱠᱚᱭ ᱦᱚᱸ ᱵᱟᱠᱚ ᱦᱤᱡᱩᱜ᱾ ᱱᱮᱛᱟ ᱠᱚ ᱵᱮᱱᱟᱣ ᱞᱮᱱᱠᱷᱟᱱ ᱚᱠᱚᱭ ᱦᱚᱸ ᱵᱟᱠᱚ ᱦᱤᱡᱩᱜ᱾ ᱱᱤᱭᱟᱹ ᱡᱚᱛᱚ ᱦᱚᱲ ᱜᱮ ᱦᱩᱫᱤᱥᱟ᱾ ᱟᱛᱳ ᱠᱚᱨᱮ ᱱᱤᱭᱟᱹ ᱠᱚ ᱦᱩᱫᱤᱥᱟ᱾ अरे कोई तो आएगा नहीं, 5 साल ᱪᱟᱵᱟᱜᱼᱟ, ᱚᱠᱚᱭ ᱦᱚᱸ ᱵᱟᱠᱚ ᱦᱤᱡᱩᱜᱼᱟ᱾ ᱱᱩᱭ ᱫᱚ ᱯᱚᱭᱥᱟᱭ ᱮᱢᱚᱜ ᱠᱟᱱᱟ, ᱱᱩᱭ ᱫᱚ ᱰᱷᱮᱨ ᱜᱮ ᱮᱢᱚᱜ ᱠᱟᱱᱟ, ᱱᱩᱭ ᱵᱚᱱ ᱦᱟᱛᱟᱣᱟ᱾ ᱟᱨ ᱤᱭᱟᱹ ᱫᱚ ᱦᱚᱲ ᱫᱚ ᱟᱨᱦᱚᱸ ᱚᱱᱟ ᱢᱤᱫᱴᱮᱱ ᱟᱹᱰᱤ ᱡᱟᱹᱥᱛᱤ ᱫᱩᱞᱟᱹᱲ ᱢᱮᱱᱟᱜ ᱛᱟᱵᱚᱱᱟ ᱥᱮ ᱢᱤᱫᱴᱮᱱ ᱚᱱᱛᱚᱨ ᱠᱟᱛᱮ ᱤᱭᱟᱹ ᱵᱚᱱ ᱤᱭᱟᱹᱭᱟ ᱠᱤ ᱵᱟᱝ, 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 500 ᱴᱟᱠᱟᱧ ᱦᱟᱛᱟᱣ ᱠᱟᱫᱟ, ᱛᱚ ᱢᱟᱨᱟᱝ ᱠᱚᱲᱟ, ᱟᱢ ᱫᱚ ᱭᱟ ᱦᱟᱹᱱᱠᱩᱴᱟᱜ ᱵᱷᱳᱴ ᱠᱚᱢ ᱥᱮ, ᱞᱮᱠᱤᱱ ᱤᱧ ᱫᱚ ᱱᱩᱭ ᱫᱚᱧ ᱵᱷᱳᱴᱟᱭ ᱜᱮᱭᱟ, ᱯᱚᱭᱥᱟᱧ ᱦᱟᱛᱟᱣ ᱠᱟᱫᱟ ᱛᱚ ᱯᱚᱭᱥᱟ ᱫᱚ ᱠᱤ ᱟᱡ ᱵᱟᱵᱟ ᱚᱲᱟᱜ ᱠᱷᱚᱱ ᱮᱢ ᱠᱟᱜ ᱢᱮᱭᱟ? ᱟᱵᱚᱣᱟᱜ ᱡᱩᱢᱤ ᱡᱟᱭᱜᱟ ᱠᱷᱚᱱ ᱟᱵᱚᱣᱟᱜ ᱴᱮᱱᱰᱟᱨ ᱪᱟᱞᱟᱜᱼᱟ, ᱟᱵᱚᱣᱟᱜ ᱡᱟᱭᱜᱟ ᱨᱮ ᱠᱟᱹᱢᱤ ᱛᱟᱦᱮᱱᱟ, ᱟᱵᱚᱣᱟᱜ ᱠᱩᱧ, ᱟᱵᱚᱣᱟᱜ ᱥᱚᱲᱚᱠ, ᱟᱵᱚᱣᱟᱜ ᱥᱠᱩᱞ, ᱟᱵᱚᱣᱟᱜ ᱵᱤᱞᱰᱤᱝ, ᱟᱵᱚᱣᱟᱜ ᱨᱳᱰ, ᱚᱠᱟ ᱠᱷᱚᱱ ᱯᱚᱭᱥᱟᱭ ᱠᱟᱢᱟᱣᱟ? ᱟᱫᱚ ᱦᱚᱭ ᱜᱮ ᱦᱤᱡᱩᱜ ᱠᱟᱱᱟ ᱥᱮ ᱫᱟᱨᱮ ᱢᱮᱱᱟᱜ ᱛᱟᱭᱟ, ᱨᱩᱠᱩᱞ ᱫᱟᱨᱮ ᱯᱚᱭᱥᱟᱭ ᱟᱹᱜᱩᱣᱟᱢ ᱠᱟᱱᱟ? ᱵᱟᱝ ᱥᱮ, ᱟᱵᱚᱣᱟᱜ ᱥᱴᱮᱴ ᱨᱮᱭᱟᱜ ᱯᱚᱭᱥᱟ ᱠᱟᱱᱟ, ᱱᱚᱰᱮᱭᱟᱜ ᱠᱷᱟᱱᱤ ᱥᱚᱢᱯᱚᱫᱟ ᱨᱮᱭᱟᱜ ᱯᱚᱭᱥᱟ ᱠᱟᱱᱟ, ᱚᱱᱟ ᱟᱹᱠᱷᱨᱤᱧ ᱠᱟᱛᱮ ᱚᱱᱟ ᱯᱚᱭᱥᱟᱭ ᱮᱢᱟᱢ ᱠᱟᱱᱟ᱾ ᱡᱚᱢ ᱛᱟᱭ ᱢᱮ, ᱡᱚᱢ ᱛᱟᱭ ᱢᱮ᱾ ᱟᱨ ᱤᱱᱟᱹ ᱜᱮ ᱤᱱᱟᱹ ᱯᱚᱭᱥᱟ ᱟᱹᱠᱷᱨᱤᱧ, ᱯᱚᱭᱥᱟ ᱠᱚ ᱮᱢᱚᱜ ᱠᱚ ᱢᱮᱱᱫᱟ᱾ ᱪᱮᱫᱟᱜ 500 ᱴᱟᱠᱟ ᱛᱮᱜᱮ ᱪᱮᱫᱟᱜ? ᱱᱮᱛᱟᱨ ᱢᱟ ᱩᱱᱠᱩ ᱢᱮᱨᱚᱢ ᱡᱤᱞ ᱦᱚᱸ 500 ᱴᱟᱠᱟ ᱠᱚ ᱡᱟᱹᱥᱛᱤ ᱜᱮᱭᱟ ᱠᱚ ᱤᱭᱟᱹᱭᱮᱫ ᱠᱟᱱ 1 ᱠᱤᱞᱳ᱾ 800 ᱴᱟᱠᱟ ᱜᱟᱱ ᱪᱟᱞᱟᱣ ᱮᱱᱟ ᱡᱟᱹᱱᱤᱡ ᱵᱟᱝ? ᱛᱚ ᱚᱱᱟ ᱢᱟᱱᱮ 1 ᱠᱤᱞᱳ ᱢᱮᱨᱚᱢ ᱡᱤᱞ ᱛᱮᱵᱚᱱ ᱟᱹᱠᱷᱨᱤᱧ ᱮᱫᱟ 5 ᱵᱚᱪᱷᱚᱨ ᱞᱟᱹᱜᱤᱫ᱾ ᱪᱤᱞᱤ ᱠᱟᱱᱟ ᱵᱚᱱ ᱟᱵᱚ ᱫᱚ? ᱜᱚᱴᱟ ᱰᱟᱝᱨᱟ ᱦᱚᱸ ᱵᱟᱝ ᱦᱩᱭ ᱞᱮᱱᱟ᱾ ᱜᱚᱴᱟ ᱰᱟᱝᱨᱟ ᱦᱚᱸ ᱵᱟᱝ ᱦᱩᱭ ᱞᱮᱱᱟ᱾ ᱜᱚᱴᱟ ᱰᱟᱝᱨᱟ ᱦᱚᱸ ᱛᱤᱥ ᱜᱮ ᱵᱟᱵᱚ 45,000 ᱠᱷᱚᱱ ᱠᱚᱢ ᱵᱟᱠᱚ ᱵᱟᱵᱚ ᱮᱢ ᱫᱟᱲᱮᱭᱟᱜᱼᱟ᱾ ᱦᱮᱸ ᱥᱮ ᱵᱟᱝ? 500 ᱴᱟᱠᱟ ᱛᱮᱢ ᱟᱹᱠᱷᱨᱤᱧ ᱮᱱᱟ, 10,000 ᱛᱮᱢ ᱟᱹᱠᱷᱨᱤᱧ ᱮᱱᱟ᱾ ᱪᱮᱫᱟᱜ? ᱱᱚᱣᱟ ᱪᱮᱫᱟᱜ ᱵᱟᱵᱚᱱ ᱦᱩᱫᱤᱥ ᱮᱫᱟ ᱠᱤ ᱟᱜᱟᱨ ᱱᱚᱝᱠᱟ ᱜᱮᱵᱚᱱ ᱟᱹᱠᱷᱨᱤᱧ ᱤᱫᱤᱜ ᱠᱟᱱᱟ, ᱱᱚᱝᱠᱟ ᱜᱮᱵᱚᱱ ᱟᱹᱠᱷᱨᱤᱧ ᱤᱫᱤᱭᱟ, ᱱᱚᱝᱠᱟ ᱜᱮ ᱮᱴᱟᱜ ᱦᱚᱲ ᱮᱥᱮ ᱯᱚᱭᱥᱟ ᱛᱮ ᱵᱷᱳᱴ ᱵᱚᱱ ᱮᱢ ᱤᱫᱤ ᱠᱚᱣᱟ, ᱩᱱᱤ ᱦᱩᱫᱤᱥᱟ, ᱟᱢ ᱱᱤᱛ 5,000 ᱮᱢ ᱠᱟᱜ ᱢᱮᱭᱟ, 10,000 ᱮᱢ ᱠᱟᱜ ᱢᱮᱭᱟ, 5 ᱞᱟᱠᱷ 5 ᱠᱟᱨᱳᱲ ᱮ ᱠᱟᱢᱟᱣᱟ ᱩᱱᱤ᱾ ᱟᱨ ᱚᱠᱟ ᱠᱷᱚᱱ ᱮ ᱠᱟᱢᱟᱣᱟ? ᱟᱢᱟᱜ ᱡᱟᱭᱜᱟ ᱟᱹᱠᱷᱨᱤᱧ ᱠᱟᱛᱮ ᱮ ᱠᱟᱢᱟᱣᱟ᱾ ᱡᱟᱵ ᱟᱢᱟᱜ ᱡᱟᱭᱜᱟ ᱨᱮ ᱪᱷᱟᱹᱛᱤᱠ ᱟᱨ ᱛᱩᱲᱩᱠ ᱠᱚ ᱦᱤᱡᱩᱜᱼᱟ, ᱭᱮ ᱡᱟᱢᱤᱱ ᱦᱟᱢᱠᱳ ᱞᱮᱱᱟ ᱦᱟᱭ, ᱩᱱᱠᱩ ᱟᱢ ᱚᱠᱟ ᱛᱮᱢ ᱪᱟᱞᱟᱜᱼᱟ? ᱰᱤᱥᱤ ᱴᱷᱮᱱ ᱪᱟᱞᱟᱜᱼᱟ᱾ ᱚᱠᱟ ᱴᱷᱮᱱ ᱪᱟᱞᱟᱜᱼᱟ? ᱮᱥᱰᱤᱳ ᱴᱷᱮᱱ ᱪᱟᱞᱟᱜᱼᱟ, ᱮᱥᱯᱤ ᱴᱷᱮᱱ ᱪᱟᱞᱟᱜᱼᱟ᱾ ᱞᱮᱠᱤᱱ ᱟᱢᱟᱜ ᱵᱟᱝ ᱟᱸᱡᱚᱢᱟᱭ᱾ ᱱᱮᱛᱟᱨ ᱯᱨᱚᱥᱟᱥᱚᱱ ᱦᱚᱸ ᱱᱚᱣᱟ ᱢᱮᱱᱟᱜᱼᱟ᱾ ᱛᱚᱵᱮ ᱡᱟᱦᱟᱸᱭ ᱴᱷᱮᱱ ᱯᱚᱭᱥᱟ ᱢᱮᱱᱟᱜᱼᱟ ᱩᱱᱤᱭᱟᱜ ᱨᱚᱲᱟ, ᱡᱟᱦᱟᱸᱭ ᱴᱷᱮᱱ ᱯᱚᱭᱥᱟ ᱢᱮᱱᱟᱜᱼᱟ ᱩᱱᱤᱭᱟᱜ ᱟᱸᱡᱚᱢᱟ᱾ ᱵᱟᱠᱷᱟᱡ ᱫᱚ ᱥᱤᱫᱷᱟᱹ ᱦᱮᱰᱠᱩᱣᱟᱴᱟᱨ ᱛᱮ ᱯᱷᱳᱱ ᱦᱮᱡ ᱮᱱᱟ᱾ अरे, अपना आदमी है जी, वो माल पहुंचाया है, पेटी पहुंचाया है, जमीन उसी को मिलना चाहिए। हमारा आदिवासी क्या है? ᱦᱚᱲ ᱦᱚᱯᱚᱱ ᱫᱚ ᱪᱮᱫ? ᱛᱟᱭᱚᱢ ᱫᱟᱨᱟᱢ 500 ᱴᱟᱠᱟ ᱛᱮᱧ ᱵᱩᱞ ᱠᱟᱹᱢᱤ ᱵᱤᱱ, ᱩᱱᱤ ᱢᱟᱭ ᱵᱟᱰᱟᱭ ᱪᱟᱵᱟ ᱟᱠᱟᱫ ᱵᱚᱱ᱾ ᱠᱤ ᱡᱟᱛᱮ ᱜᱮ ᱵᱟᱝ ᱠᱟᱹᱢᱤ, ᱡᱟᱛᱮ ᱜᱮ ᱱᱩᱠᱩ ᱞᱟᱪᱟᱨ ᱠᱚ ᱛᱟᱦᱮᱸ, ᱡᱟᱛᱮ ᱜᱮ ᱨᱮᱸᱜᱮᱡ ᱞᱟᱡ ᱠᱚ ᱛᱟᱦᱮᱸ, ᱢᱩᱪᱟᱹᱫ ᱨᱮ 500 ᱴᱟᱠᱟ ᱛᱮᱠᱚ ᱟᱹᱠᱷᱨᱤᱧ ᱪᱟᱵᱟᱜᱼᱟ, ᱢᱩᱪᱟᱹᱫ ᱨᱮ 1 ᱠᱤᱞᱳ ᱥᱩᱠᱨᱤ ᱡᱤᱞ ᱛᱮᱠᱚ ᱟᱹᱠᱷᱨᱤᱧ ᱪᱟᱵᱟᱜᱼᱟ᱾ ᱚᱠᱚᱭᱟᱜ ᱜᱷᱟᱴᱟ ᱦᱩᱭᱩᱜ ᱠᱟᱱᱟ ᱱᱚᱣᱟ ᱠᱚᱛᱮ ᱫᱚ? ᱦᱤᱡᱩᱜ ᱠᱟᱱ ᱥᱚᱢᱚᱭ ᱨᱮ ᱟᱢᱨᱮᱱ ᱜᱤᱫᱽᱨᱟᱹ ᱦᱟᱨᱟᱜ ᱠᱟᱱᱟ, ᱟᱢ ᱥᱠᱩᱞ ᱵᱟᱨᱮᱛᱮ ᱵᱟᱢ ᱨᱚᱲ ᱟᱫᱮᱭᱟ, ᱦᱚᱥᱯᱤᱴᱟᱞ ᱟᱢᱮᱢ ᱨᱩᱣᱟᱹᱜᱼᱟ ᱛᱟᱭᱚᱢ ᱫᱟᱨᱟᱢ, ᱟᱢ ᱵᱟᱵᱟᱭ ᱦᱟᱲᱟᱢ ᱠᱟᱱᱟ, ᱟᱢ ᱜᱚᱜᱚᱭ ᱦᱟᱲᱟᱢᱚᱜ ᱠᱟᱱᱟ, ᱟᱢ ᱵᱟᱹᱵᱩ ᱢᱮᱱᱟᱭᱟ ᱚᱲᱟᱜ ᱨᱮ, ᱟᱢ ᱫᱟᱠᱟ ᱠᱚ ᱢᱮᱱᱟᱭᱟ ᱚᱲᱟᱜ ᱨᱮ, ᱩᱱᱠᱤᱱ ᱠᱤᱱ ᱦᱟᱲᱟᱢ ᱵᱩᱲᱦᱤᱜ ᱠᱟᱱᱟ, ᱦᱚᱥᱯᱤᱴᱟᱞ ᱨᱮᱱᱟᱜ ᱥᱩᱵᱤᱫᱷᱟ ᱨᱮᱜᱮ ᱵᱟᱢ ᱨᱚᱲ ᱠᱟᱱᱟ᱾ ᱚᱠᱚᱭ ᱨᱚᱲᱟ? ᱩᱱ ᱜᱷᱟᱹᱲᱤᱡ ᱦᱚᱥᱯᱤᱴᱟᱞ ᱨᱮ ᱡᱟᱦᱟᱱᱟᱜ ᱵᱟᱢ ᱧᱟᱢ ᱞᱮᱠᱷᱟᱱ ᱦᱟᱱᱮ ᱡᱟᱦᱟᱸ ᱞᱮᱠᱟ ᱵᱟᱹᱲᱤᱡ ᱞᱮᱱᱠᱷᱟᱱ ᱟᱫᱚ ᱨᱟᱨᱟᱜ ᱛᱮᱜᱮ ᱛᱟᱦᱮᱱᱟ᱾ ᱛᱚ ᱛᱤᱥ ᱱᱚᱣᱟ ᱠᱚ ᱥᱩᱵᱤᱫᱷᱟ ᱞᱟᱹᱜᱤᱫ ᱛᱤᱥ ᱵᱚᱱ ᱨᱚᱲᱟ? ᱱᱚᱣᱟ ᱫᱚ ᱱᱚᱝᱠᱟ ᱦᱚᱲ ᱵᱚᱱ ᱪᱤᱱᱦᱟᱹᱣ ᱠᱚᱣᱟ, ᱟᱯᱱᱟ ᱦᱚᱲ ᱵᱚᱱ ᱪᱤᱱᱦᱟᱹᱣ ᱠᱚᱣᱟ, ᱡᱚᱛᱚ ᱠᱚ ᱞᱟᱦᱟ ᱨᱮ ᱟᱯᱱᱟ ᱦᱚᱲ ᱵᱚᱱ ᱪᱤᱱᱦᱟᱹᱣ ᱠᱚᱣᱟ᱾ ᱟᱨᱮ ᱟᱯᱱᱟ ᱦᱚᱲ ᱡᱚᱛᱚ ᱠᱷᱚᱱ ᱡᱟᱹᱥᱛᱤ ᱢᱮᱱᱟᱜ ᱵᱚᱱᱟ ᱜᱚᱴᱟ ᱵᱤᱫᱷᱟᱱ ᱥᱚᱵᱷᱟ ᱨᱮ, ᱛᱚ ᱪᱮᱫᱟᱜ ᱮᱴᱟᱜ ᱦᱚᱲ ᱵᱚᱱ ᱤᱫᱤ ᱠᱚᱣᱟ? ᱟᱨ ᱰᱟᱱᱴᱮ ᱠᱤ ᱪᱳᱴ ᱨᱮᱵᱚᱱ ᱢᱮᱛᱟ ᱠᱚᱣᱟ, ᱵᱮᱴᱟᱢ ᱦᱤᱡᱩᱜ ᱠᱟᱱᱟ, ᱵᱷᱳᱴ ᱞᱮ ᱮᱢᱟᱢ ᱠᱟᱱᱟ, ᱟᱜᱟᱨ ᱵᱟᱢ ᱮᱢᱟ ᱞᱮᱭᱟ, ᱦᱤᱡᱩᱜ ᱟᱢ ᱡᱟᱦᱟᱸ ᱛᱤᱥ ᱵᱷᱳᱴ ᱜᱚᱡ, ᱛᱩᱧ ᱜᱚᱡ ᱢᱮᱭᱟ ᱱᱚᱛᱮ ᱨᱮᱜᱮ᱾ ᱱᱚᱣᱟ ᱢᱩᱰᱩ ᱢᱮᱱᱟᱜᱼᱟ ᱵᱟᱝ? ᱪᱤᱠᱟᱹᱭᱮᱱᱟ? ᱢᱤᱫ ᱠᱚᱲᱟ ᱠᱚ ᱜᱚᱡᱚᱜ ᱛᱟᱞᱮᱭᱟ, ᱢᱤᱫ ᱠᱚᱲᱟ ᱟᱞᱮ ᱥᱟᱶᱛᱮ ᱡᱮᱞᱮ ᱪᱟᱞᱟᱜᱼᱟ, ᱞᱮᱠᱤᱱ ᱟᱜᱟᱨ ᱟᱢ ᱵᱷᱳᱴ ᱞᱮ ᱮᱢ ᱠᱟᱜ ᱢᱮᱭᱟ, ᱦᱤᱡᱩᱜ ᱠᱟᱱ 5 ᱥᱟᱞ ᱨᱮ ᱵᱟᱢ ᱠᱟᱹᱢᱤ ᱞᱮᱫᱟ, ᱛᱚ ᱤᱠᱟᱹ ᱠᱟᱢ ᱦᱟᱸᱜ ᱱᱚᱣᱟ ᱨᱮᱭᱟᱜ ᱟᱧᱡᱟᱢ ᱧᱮᱞ ᱠᱟᱢ, ᱵᱟᱝ ᱵᱚᱞᱮ ᱵᱚᱞᱚ ᱥᱩᱨ ᱢᱟ, ᱟᱨ ᱵᱟᱠᱷᱟᱡ ᱱᱚᱰᱮ ᱠᱷᱚᱱ ᱞᱟᱜᱟ ᱤᱫᱤ ᱢᱮᱭᱟ᱾ ᱥᱤᱫᱷᱟ᱾ ᱡᱟᱵ ᱛᱟᱠ ᱫᱩᱞᱟᱹᱲ ᱛᱮᱢ ᱠᱟᱛᱷᱟᱭᱟ, ᱡᱟᱵ ᱛᱟᱠ ᱞᱚᱪᱚ ᱯᱚᱪᱚᱢ ᱨᱚᱲ ᱠᱚᱣᱟ ᱱᱩᱠᱩ ᱱᱮᱛᱟ ᱠᱚ, ᱛᱟᱵ ᱛᱟᱠ ᱥᱮᱨ ᱯᱤᱭᱩ, ᱥᱮᱨ ᱯᱤᱭᱩ, ᱥᱮᱨ ᱯᱤᱭᱩ᱾ ᱟᱵᱚ ᱜᱮ ᱪᱮᱫᱟᱜ ᱠᱟᱱᱟ? ᱫᱤᱠᱩ ᱯᱩᱥᱤ ᱫᱚ ᱵᱟᱠᱚ ᱤᱭᱩᱡᱽ ᱫᱟᱲᱮᱭᱟᱠᱚ ᱠᱟᱱᱟ, ᱪᱷᱟᱹᱛᱤᱠ ᱫᱚ ᱵᱟᱠᱚ ᱤᱭᱩᱡᱽ ᱫᱟᱲᱮᱭᱟᱠᱚ ᱠᱟᱱᱟ, ᱛᱩᱲᱩᱠ ᱫᱚ ᱵᱟᱠᱚ ᱤᱭᱩᱡᱽ ᱫᱟᱲᱮᱭᱟᱠᱚ ᱠᱟᱱᱟ᱾ ᱛᱩᱲᱩᱠ ᱟᱢ ᱴᱷᱮᱱ ᱯᱚᱭᱥᱟ ᱤᱭᱟᱹᱭᱟ ᱵᱟᱝ, ᱩᱱᱤ ᱯᱟᱸᱪᱴᱤ ᱟᱡ ᱟᱛᱳ ᱠᱚᱨᱮ ᱚᱱᱛᱮ ᱟᱹᱣᱲᱤ ᱜᱮ ᱫᱟᱬᱟ ᱦᱚᱪᱚ ᱢᱮᱭᱟ, ᱟᱡ ᱨᱮᱱ ᱚᱲᱟᱜ ᱨᱮᱦᱚᱸ ᱮᱢᱚᱜ ᱡᱳᱜᱽᱜᱚ ᱵᱟᱪᱚ ᱵᱷᱳᱴ ᱟᱯᱱᱟᱨ ᱨᱮ, ᱴᱷᱤᱠ ᱜᱮᱭᱟ? ᱟᱜᱟᱨ ᱟᱵᱚᱨᱮᱱ ᱦᱚᱲ ST ᱠᱳᱴᱟ ᱢᱮᱱᱟᱜᱼᱟ, ᱜᱚᱴᱟ ᱠᱚ ᱦᱚᱲ ᱠᱚ ᱛᱤᱸᱜᱩᱜᱼᱟ, ᱟᱹᱫᱤᱵᱟᱹᱥᱤ ᱠᱚ ᱛᱤᱸᱜᱩ ᱛᱟᱵᱚᱱᱟ᱾ ᱟᱵᱚᱨᱮᱱ ᱦᱚᱲ ᱡᱟᱵ ᱠᱚ ᱛᱤᱸᱜᱩᱜᱼᱟ ᱦᱟᱸᱜ, ᱡᱟᱦᱟᱸᱭ ᱫᱤᱠᱩ ᱩᱱᱤ ᱥᱟᱶ ᱥᱟᱶᱛᱮ ᱡᱟᱦᱟᱸ ᱪᱷᱟᱹᱛᱤᱠ ᱛᱩᱲᱩᱠ ᱩᱱᱤ ᱥᱟᱶ ᱥᱟᱶᱛᱮ ᱠᱚ ᱢᱮᱨᱮᱞ ᱢᱮᱨᱮᱞ ᱵᱟᱲᱟᱭ ᱠᱟᱱᱟ ᱵᱟᱝ, ᱥᱟᱨᱦᱚᱢ, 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 ᱚᱱᱮ ᱚᱱᱟ ᱠᱚᱫᱚ ᱡᱟᱦᱟᱸᱭ ᱠᱚ ᱡᱤᱣᱤ ᱡᱩᱨᱤ ᱵᱟᱲᱟᱭ ᱫᱟ, ᱯᱟᱱᱟᱦᱤ ᱵᱚᱡ ᱵᱚᱡ ᱠᱟᱛᱮ ᱦᱚᱨᱚᱜ ᱮᱭᱟᱭ, ᱯᱟᱱᱟᱦᱤ ᱥᱟᱵ ᱵᱟᱲᱟᱭ ᱛᱟᱭᱟ, ᱡᱤᱥᱟᱨ ᱡᱤᱥᱟᱨ ᱵᱟᱲᱟᱭᱟᱭ᱾ ᱞᱮᱠᱤᱱ ᱮᱠ ᱵᱟᱛ ᱠᱟᱱᱟ, ᱟᱵᱚ ᱦᱚᱲ ᱦᱚᱯᱚᱱ ᱴᱷᱮᱱ ᱫᱚ ᱥᱣᱟᱵᱷᱤᱢᱟᱱ ᱢᱮᱱᱟᱜᱼᱟ᱾ ᱟᱵᱚ ᱫᱚ ᱢᱚᱡᱽ ᱛᱮᱵᱚᱱ ᱨᱚᱲᱟ, ᱫᱩᱞᱟᱹᱲ ᱛᱮᱵᱚᱱ ᱨᱚᱲᱟ, ᱡᱟᱫᱟ ᱡᱤᱣᱤ ᱡᱩᱨᱤ ᱱᱟᱦᱤ ᱠᱟᱨᱛᱮ ᱦᱮᱸ᱾ ᱛᱚ ᱦᱟᱢᱟᱨᱮ ᱡᱚᱱᱯᱨᱚᱛᱤᱱᱤᱫᱷᱤ ᱠᱚ ᱵᱷᱤ ᱥᱚᱢᱟᱡᱷᱱᱟ ᱪᱟᱦᱤᱭᱮ ᱠᱤ ᱟᱢ ᱨᱮᱱ ᱦᱚᱲ ᱚᱠᱚᱭ ᱠᱟᱱᱟᱭ, ᱡᱟᱦᱟᱸ ᱫᱚ ᱟᱛᱳ ᱚᱲᱟᱜ ᱨᱮ ᱟᱢ ᱞᱟᱹᱜᱤᱫ ᱞᱟᱹᱲᱦᱟᱹᱭ ᱠᱟᱱᱟ᱾ ᱡᱟᱦᱟᱸᱭ ᱫᱚ ᱟᱛᱳ ᱚᱲᱟᱜ ᱞᱟᱹᱜᱤᱫ ᱟᱢ ᱞᱟᱹᱜᱤᱫ ᱦᱩᱫᱤᱥᱟ, ᱩᱱᱤ ᱦᱚᱲ ᱛᱤᱥᱮᱢ ᱩᱨᱩᱢᱮᱭᱟ ᱦᱳ? ᱩᱱᱤ ᱦᱚᱲ ᱛᱤᱥᱮᱢ ᱵᱩᱡᱷᱟᱹᱣᱮᱭᱟ? ᱪᱮᱫᱟᱜ ᱠᱚ ᱯᱷᱟᱸᱥᱟᱜ ᱠᱟᱱ ᱛᱟᱵᱚᱱᱟ ᱟᱵᱚᱨᱮᱱ ᱦᱚᱲ? ᱪᱮᱫᱟᱜ ᱥᱮ ᱟᱠᱚ ᱞᱟᱦᱟ ᱛᱮ ᱮᱠᱮᱱ ᱪᱷᱟᱹᱛᱤᱠ ᱟᱨ ᱛᱩᱲᱩᱠ ᱠᱚ ᱫᱚᱦᱚ ᱠᱟᱜ ᱠᱚᱣᱟ᱾ ᱟᱨ ᱩᱱᱤ ᱪᱷᱟᱹᱛᱤᱠ ᱟᱨ ᱛᱩᱲᱩᱠ ᱫᱚ ᱛᱤᱥ ᱦᱚᱸ ᱟᱢ ᱵᱟᱨᱮᱛᱮ ᱵᱟᱝ ᱦᱩᱫᱤᱥᱟᱭ᱾ ᱟᱢ ᱵᱟᱨᱮᱛᱮ ᱦᱩᱫᱤᱥᱟ ᱛᱚ ᱟᱢᱨᱮᱱ ᱥᱚᱢᱟᱡᱽ ᱨᱮᱱ ᱦᱚᱲ᱾ ᱟᱵᱚᱨᱮᱱ ᱱᱮᱛᱟ ᱢᱚᱱᱛᱨᱤ ᱥᱤᱨᱯ ᱤᱧ, ᱤᱧᱟᱹᱜ ᱜᱷᱟᱨᱚᱸᱡᱽ, ᱤᱧᱟᱹᱜ ᱯᱚᱨᱤᱵᱟᱨ, ᱵᱟᱥ᱾ ᱪᱮᱫᱟᱜ? ᱱᱚᱣᱟ ᱟᱞᱚᱢ ᱦᱤᱲᱤᱧᱟ ᱠᱤ ᱟᱢ ᱦᱚᱸ ᱚᱱᱟ ᱥᱚᱢᱟᱡᱽ ᱨᱮᱱ ᱦᱚᱲ ᱠᱟᱱ ᱜᱮᱭᱟᱢ᱾ ᱡᱩᱫᱤ ᱱᱚᱣᱟ ᱥᱚᱢᱟᱡᱽ ᱰᱟᱢᱟᱰᱳᱞᱚᱜᱼᱟ, ᱡᱩᱫᱤ ᱱᱚᱣᱟ ᱥᱚᱢᱟᱡᱽ ᱟᱹᱠᱷᱨᱤᱧᱚᱜᱼᱟ, ᱱᱚᱣᱟ ᱥᱚᱢᱟᱡᱽ ᱨᱮᱱ ᱦᱚᱲ ᱠᱚ ᱞᱟᱜᱟ ᱠᱚᱣᱟ, ᱛᱚ ᱟᱢ ᱦᱚᱸ ᱵᱟᱢ ᱛᱟᱦᱮᱱᱟ᱾ ᱟᱨ ᱥᱚᱢᱟᱡᱽ ᱫᱚ ᱛᱤᱱᱟᱹᱜ ᱛᱮᱠᱚ ᱛᱟᱦᱮᱱᱟ? पूरा समाज पर एक मनुष्य को क्यों बोला गया है? ᱥᱟᱱᱛᱟᱲ ᱦᱚᱯᱚᱱ ᱮᱛᱚᱦᱚᱵ ᱠᱟᱱᱟ ᱵᱚ, ᱡᱟᱦᱟᱸ ᱫᱚ ᱵᱚᱥᱚᱵᱟᱥ ᱥᱟᱥᱚᱱ ᱵᱮᱵᱚᱥᱛᱷᱟ ᱢᱮᱱᱟᱜ ᱛᱟᱵᱚᱱᱟ᱾ ᱡᱟᱦᱟᱸᱭ ᱫᱚ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ, ᱥᱟᱢᱟᱡᱤᱠ ᱵᱮᱵᱚᱥᱛᱷᱟ ᱟᱜᱟᱨ ᱢᱚᱡᱽᱵᱩᱛᱤ ᱛᱮ ᱡᱟᱦᱟᱸᱭ ᱵᱚᱱ ᱫᱚᱦᱚᱭᱮᱫ ᱠᱟᱱ ᱠᱷᱟᱡ, ᱩᱱᱠᱩ ᱫᱚ ᱦᱚᱲ ᱦᱚᱯᱚᱱ ᱠᱟᱱᱟ ᱵᱚᱱ, ᱩᱱᱠᱩ ᱫᱚ ᱟᱹᱫᱤᱵᱟᱹᱥᱤ ᱠᱟᱱᱟ ᱵᱚᱱ᱾ ᱟᱵᱚ ᱴᱷᱮᱱ ᱠᱷᱚᱱ ᱦᱚᱲ ᱠᱚ ᱪᱮᱫ ᱮᱫᱟ ᱠᱤ ᱵᱷᱟᱨᱚᱛ ᱫᱤᱥᱚᱢ ᱨᱮᱱ ᱫᱚ ᱵᱟᱝ, ᱯᱩᱨᱟᱹ ᱵᱤᱥᱥᱚ ᱨᱮᱱ ᱦᱚᱲ ᱠᱚ ᱪᱮᱫ ᱮᱫᱟ ᱠᱤ ᱱᱩᱠᱩ ᱪᱮᱫ ᱞᱮᱠᱟ ᱠᱚ ᱛᱟᱦᱮᱱ ᱠᱟᱱᱟ, ᱱᱩᱠᱩ ᱪᱮᱫ ᱞᱮᱠᱟ ᱨᱟᱦᱟᱱ ᱥᱟᱦᱟᱱ, ᱪᱮᱫ ᱞᱮᱠᱟ ᱠᱚ ᱡᱚᱢ ᱧᱩᱭᱮᱫᱟ, ᱡᱚᱞ ᱡᱚᱝᱜᱚᱞ ᱡᱚᱢᱤᱱ ᱞᱟᱹᱜᱤᱫ ᱪᱮᱫ ᱞᱮᱠᱟ ᱠᱚ ᱟᱞᱟᱭᱚᱜ ᱠᱟᱱᱟ, ᱜᱚᱴᱟ ᱫᱤᱥᱚᱢ ᱫᱩᱱᱤᱭᱟᱹ ᱨᱮᱱ ᱦᱚᱲ ᱠᱚ ᱪᱮᱫ ᱮᱫᱟ ᱟᱵᱚ ᱴᱷᱮᱱ ᱠᱷᱚᱱ᱾ ᱟᱨ ᱪᱮᱫ ᱫᱚᱨᱠᱟᱨ? ᱛᱚ ᱟᱵᱚ ᱟᱯᱱᱟᱨ ᱨᱮᱱ ᱦᱚᱲ ᱛᱤᱥ ᱠᱚ ᱦᱩᱫᱤᱥᱟ ᱠᱤ ᱟᱢ ᱞᱟᱹᱜᱤᱫ ᱫᱚ ᱡᱚᱛᱚ ᱠᱷᱚᱱ ᱞᱟᱦᱟ ᱨᱮ ᱟᱢ ᱨᱮᱱ ᱦᱚᱲ ᱠᱚ ᱤᱭᱟᱹᱭᱟ᱾